ᱵᱟᱹᱞᱤᱧ ᱧᱮᱞ ᱡᱚᱝ ᱠᱟᱱᱟ, ᱵᱟᱹᱞᱤᱧ ᱯᱷᱳᱴᱳ ᱠᱟᱜᱼᱟ᱾ ᱦᱟᱭ ᱦᱮᱞᱳ ᱥᱟᱱᱟᱢ ᱤᱭᱩᱴᱩᱵᱟᱨ ᱜᱟᱛᱮ ᱠᱚ, ᱡᱟᱞ ᱠᱚᱨᱮᱱ ᱵᱷᱤᱰᱤᱭᱳ ᱨᱮ ᱥᱮᱴᱮᱨ ᱛᱟᱵᱚᱱ ᱜᱮ ᱥᱩᱫᱤᱯ, ᱟᱯᱮ ᱥᱩᱫᱤᱯ ᱢᱟᱨᱮ ᱵᱞᱚᱜ ᱥᱮ ᱱᱟᱣᱟ ᱵᱞᱚᱜ᱾ ᱛᱮᱦᱮᱧ ᱫᱚ ᱟᱹᱰᱤ ᱤᱱᱴᱟᱨᱮᱥᱴᱤᱝ ᱵᱷᱤᱰᱤᱭᱳ ᱞᱤᱧ ᱦᱮᱡ ᱠᱟᱱ ᱛᱟᱵᱚᱱᱟ, ᱪᱮᱫᱟᱜ ᱥᱮ ᱛᱮᱦᱮᱧ ᱫᱚ ᱢᱟᱢᱟ ᱛᱟᱠᱚ ᱠᱚ ᱤᱱᱵᱷᱟᱭᱤᱴ ᱠᱟᱫᱮ ᱡᱟᱹᱱᱩᱢ ᱡᱚᱢ᱾ ᱪᱚᱞᱚ, ᱱᱤᱛᱚᱜ ᱡᱟᱹᱱᱩᱢ ᱢᱟ ᱵᱟᱝ ᱵᱤᱞᱤ ᱟᱠᱟᱱ ᱛᱟᱵᱚᱱᱟ, ᱫᱮᱥᱤ ᱢᱟ ᱵᱤᱫᱮᱥᱤ ᱜᱮ ᱵᱤᱞᱤ ᱟᱠᱟᱱᱟ᱾ ᱟᱫᱚ ᱚᱱᱟ ᱵᱤᱫᱮᱥᱤ ᱡᱟᱹᱱᱩᱢ ᱡᱚᱢ ᱪᱚᱞᱚ ᱵᱚᱱ, ᱛᱷᱟᱢᱵᱽᱱᱮᱞ ᱨᱮᱵᱚᱱ ᱧᱮᱞ ᱠᱮᱫ ᱜᱮ, ᱧᱮᱞ ᱢᱟ, ᱪᱚᱞᱚ ᱵᱚᱱ ᱧᱮᱞ ᱠᱟᱜ ᱜᱮ ᱯᱷᱮᱥ ᱴᱩ ᱯᱷᱮᱥ ᱪᱮᱫ ᱞᱮᱠᱟ ᱦᱩᱭ ᱠᱟᱱᱟ ᱢᱮᱱᱛᱮ᱾ ᱟᱨ ᱱᱤᱭᱟᱹ ᱡᱟᱹᱱᱩᱢ ᱪᱮᱫ ᱞᱮᱠᱟ ᱥᱤᱵᱤᱞ ᱠᱟᱱᱟ ᱢᱮᱱᱛᱮ ᱪᱚᱞᱚ ᱤᱧ ᱫᱮᱠᱷᱟᱣ ᱟᱵᱚᱱᱟ᱾ ᱟᱨ ᱪᱚᱞᱚ ᱵᱚᱱ ᱜᱟᱞᱢᱟᱨᱟᱣ ᱵᱚᱱ ᱵᱷᱤᱛᱨᱤ ᱥᱮᱫ, ᱱᱤᱭᱟᱹ ᱧᱮᱞ ᱠᱟᱜ ᱜᱮᱵᱚᱱ᱾ ᱛᱚᱵᱮ ᱪᱚᱞᱚ ᱵᱚᱱ ᱵᱷᱤᱛᱨᱤ ᱥᱮᱫ᱾ ᱯᱷᱟᱭᱱᱟᱞ ᱜᱟᱛᱮ ᱠᱚ, ᱚᱱᱠᱟ ᱡᱟᱹᱱᱩᱢ ᱠᱚ ᱡᱚ ᱵᱟᱲᱟ ᱠᱟᱱᱟ, ᱵᱚᱱ ᱧᱮᱞ ᱮᱫᱟ ᱛᱤᱱᱟᱹᱜ ᱢᱚᱡᱽ ᱧᱮᱞᱚᱜ ᱠᱟᱱᱟ, ᱮᱠᱫᱚᱢ ᱯᱩᱨᱟᱹ ᱩᱞᱤ ᱫᱟᱜ ᱠᱚ ᱡᱚᱨᱚ ᱧᱮᱞ ᱛᱮᱜᱮ ᱚᱱᱠᱟ ᱡᱚ ᱠᱟᱱᱟ᱾ ᱱᱚᱜᱼᱚ ᱱᱚᱝᱠᱟᱛᱮ ᱜᱚᱴᱟ ᱵᱚᱱ ᱧᱮᱞ ᱧᱟᱢ ᱮᱫᱟ᱾ ᱱᱚᱜᱼᱚᱭ ᱱᱤᱛᱚᱜ ᱜᱚᱜᱚᱫ ᱤᱧ ᱞᱟᱜᱟᱣ ᱠᱟᱱᱟ, ᱤᱧ ᱦᱚᱸ ᱦᱮᱡ ᱛᱚᱨᱟ ᱮᱠᱫᱚᱢ᱾ ᱧᱮᱞ ᱫᱟᱵᱚᱱ ᱜᱚᱴᱟ ᱢᱮᱱᱟᱜᱼᱟ, ᱮᱠᱫᱚᱢ ᱜᱚᱴᱟ ᱛᱷᱚᱨᱚᱝ ᱛᱷᱚᱯᱚᱝ ᱜᱚᱴᱟ ᱡᱚ ᱞᱟᱹᱰᱜᱩᱨ ᱪᱟᱵᱟᱣ ᱠᱟᱱᱟ ᱮᱠᱫᱚᱢ᱾ ᱜᱟᱭᱥ, ᱵᱟᱹᱧ ᱧᱮᱞ ᱡᱚᱝ ᱠᱟᱱ ᱞᱮᱠᱟ ᱛᱷᱚᱛᱞᱟ ᱦᱚᱸ ᱡᱚᱢᱮ ᱡᱚᱢ ᱫᱟ, ᱡᱚᱢᱮ ᱡᱚᱢ ᱫᱟ ᱮᱠᱫᱚᱢ᱾ ᱯᱩᱨᱟᱹ ᱞᱤᱪᱩ ᱵᱤᱞᱤ ᱞᱮᱠᱟ ᱮᱠᱫᱚᱢ᱾ ᱦᱟᱯᱮ, ᱚᱱᱠᱟᱛᱮ ᱜᱚᱴᱟ ᱵᱚᱱ ᱧᱮᱞ ᱮᱫᱟ, ᱮᱠᱫᱚᱢ ᱜᱚᱴᱟ ᱢᱟᱴᱷ, ᱢᱟᱴᱷ ᱵᱚᱞᱛᱮ ᱫᱚ ᱵᱟᱝ, ᱛᱤᱱ ᱢᱟᱨᱟᱝ ᱮᱨᱤᱭᱟ ᱢᱮᱱᱟᱜ ᱛᱮ, ᱩᱱ ᱢᱟᱨᱟᱝ ᱮᱨᱤᱭᱟ ᱛᱮᱠᱚ ᱜᱚᱴᱟ ᱠᱚ ᱪᱟᱥ ᱠᱟᱜᱼᱟ ᱡᱟᱹᱱᱩᱢ ᱫᱚ᱾ ᱡᱚᱢ ᱜᱚᱡᱚᱜ ᱠᱟᱱᱟ ᱠᱚ ᱦᱟᱨᱮ᱾ ᱡᱚ ᱞᱟᱹᱰᱜᱩᱨ ᱪᱟᱵᱟᱣ ᱠᱟᱱᱟ ᱵᱚᱱ ᱧᱮᱞ ᱫᱟᱲᱮᱭᱟᱜ ᱠᱟᱱᱟ ᱚᱱᱮ᱾ ᱚᱱᱠᱟᱛᱮ ᱜᱚᱴᱟ ᱡᱟᱹᱱᱩᱢ ᱟᱭᱢᱟ ᱫᱤᱱ ᱠᱷᱚᱱ ᱠᱚ ᱦᱚᱫ ᱫᱟ᱾ ᱤᱧ ᱦᱚᱸ ᱯᱟᱹᱦᱤᱞ, ᱤᱧ ᱫᱚ ᱟᱭᱢᱟ ᱫᱤᱱᱤᱧ ᱵᱟᱲᱟᱭ ᱠᱟᱱ ᱛᱟᱦᱮᱸᱫ, ᱤᱧ ᱫᱚ ᱩᱱᱟᱹᱜ ᱛᱟᱲᱟᱛᱟᱲᱤ ᱡᱟᱹᱱᱤᱡ ᱵᱟᱝ ᱵᱤᱞᱤᱜᱼᱟ ᱵᱚᱱ, ᱯᱩᱨᱟᱹ ᱞᱤᱪᱩ ᱞᱮᱠᱟ ᱮᱠᱫᱚᱢ, ᱯᱩᱨᱟᱹ ᱞᱤᱪᱩ ᱞᱮᱠᱟ ᱜᱚᱴᱟ ᱡᱷᱟᱢᱠᱟ ᱡᱷᱟᱹᱯᱩᱲ ᱡᱚ ᱵᱟᱲᱟᱣ ᱠᱟᱱᱟ, ᱠᱟᱞᱟᱨ ᱦᱚᱸ ᱮᱠᱫᱚᱢ ᱞᱤᱪᱩ ᱞᱮᱠᱟ ᱜᱮ᱾ ᱦᱟᱱᱮ ᱛᱚᱨᱟ ᱮᱠᱫᱚᱢ ᱚᱱᱟ ᱜᱚᱴᱟ ᱡᱷᱟᱹᱞ ᱢᱮᱱᱟᱜᱼᱟ, ᱦᱟᱱᱟ ᱛᱚᱨᱟ ᱮᱠᱫᱚᱢ᱾ ᱟᱨ ᱪᱮᱛᱟᱱ ᱫᱚ ᱡᱷᱟᱹᱞᱤ ᱠᱚ ᱴᱟᱸᱜᱟᱣ ᱠᱟᱜᱼᱟ, ᱡᱟᱛᱮ ᱛᱤᱡᱩ ᱮᱢᱟᱱ ᱥᱮ ᱪᱮᱬᱮ, ᱛᱤᱡᱩ ᱢᱟᱠᱚ ᱡᱚᱢ ᱜᱮ, ᱪᱮᱬᱮ ᱮᱢᱟᱱ ᱵᱟᱠᱚ ᱛᱚᱵᱟᱜ ᱫᱟᱲᱮᱭᱟᱜ, ᱡᱟᱛᱮ ᱚᱱᱟᱛᱮ ᱪᱮᱛᱟᱱ ᱨᱮᱫᱚ ᱡᱷᱟᱹᱞᱤ ᱠᱚ ᱴᱟᱸᱜᱟᱣ ᱠᱟᱜᱼᱟ᱾ ᱠᱚᱞᱚᱢ ᱡᱟᱹᱱᱩᱢ ᱠᱟᱱᱟ, ᱚᱱᱟᱛᱮ ᱱᱚᱝᱠᱟ ᱥᱤᱵᱤᱞ ᱢᱮᱱᱟᱜᱼᱟ, ᱦᱮᱲᱮᱢ ᱦᱚᱸ ᱦᱮᱲᱮᱢ ᱠᱟᱱ ᱜᱮᱭᱟ᱾ ᱟᱨ ᱱᱤᱭᱟᱹ ᱨᱮᱭᱟᱜ ᱯᱨᱟᱭ ᱱᱤᱛᱚᱜ ᱠᱚ ᱟᱹᱠᱷᱨᱤᱧ ᱮᱫᱟ ᱯᱨᱟᱭ 30 ᱴᱟᱠᱟ ᱠᱮᱡᱤ᱾ ᱞᱟᱦᱟᱛᱮ ᱯᱟᱹᱦᱤᱞ ᱛᱟᱦᱮᱸ ᱠᱟᱱᱟ ᱯᱨᱟᱭ 40-45 ᱴᱟᱠᱟ ᱠᱮᱡᱤ ᱛᱟᱦᱮᱸ ᱠᱟᱱᱟ, ᱱᱤᱛᱚᱜ ᱫᱚ 30 ᱴᱟᱠᱟ ᱠᱟᱱᱟ ᱱᱤᱭᱟᱹ ᱨᱮᱭᱟᱜ ᱠᱮᱡᱤ᱾ ᱟᱨ ᱟᱹᱰᱤ ᱵᱮᱥᱴ, ᱵᱟᱨ ᱯᱨᱚᱛᱮ ᱫᱤᱱ ᱞᱮᱠᱟ, ᱯᱨᱚᱛᱮ ᱫᱤᱱ ᱵᱚᱞᱮ ᱯᱮ ᱯᱩᱱ ᱫᱤᱱ ᱯᱚᱨ ᱯᱚᱨ ᱯᱨᱟᱭ ᱵᱟᱨ ᱵᱚᱥᱛᱟ ᱠᱟᱛᱮ ᱫᱚᱠᱚ ᱜᱚᱫ ᱤᱫᱤᱭᱮᱫᱟ ᱟᱨ ᱠᱚ ᱟᱹᱠᱷᱨᱤᱧ ᱮᱫᱟ᱾ ᱛᱚ ᱱᱚᱜᱼᱚ ᱱᱚᱝᱠᱟ ᱱᱤᱭᱟᱹ ᱨᱮᱭᱟᱜ ᱤᱭᱟᱹ ᱫᱚ ᱵᱚᱞᱮ ᱱᱚᱝᱠᱟ ᱱᱤᱛᱚᱜ ᱫᱚ ᱟᱹᱠᱷᱨᱤᱧ ᱪᱟᱞᱟᱜ ᱠᱟᱱᱟ ᱱᱤᱭᱟᱹ᱾ ᱵᱚᱥᱛᱟ ᱛᱤᱱᱟᱹᱜ ᱵᱚᱥᱛᱟ ᱞᱟᱹᱭ ᱠᱮᱫ ᱪᱚ, ᱦᱚᱫ ᱫᱚᱠᱚ ᱦᱚᱫ ᱧᱚᱜ ᱠᱟᱜ ᱜᱮ ᱱᱚᱛᱮ ᱫᱚ᱾ ᱨᱮ ᱜᱚᱴᱟ ᱜᱮᱪᱚ᱾ ᱜᱟᱛᱮ ᱠᱚᱵᱚᱱ ᱧᱮᱞ ᱫᱟᱲᱮᱭᱟᱜ ᱠᱟᱱᱟ, ᱦᱚᱸᱜᱼᱚᱭ ᱯᱩᱨᱟᱹ ᱡᱚ ᱞᱟᱹᱰᱜᱟᱹᱨ ᱠᱟᱱᱟ, ᱦᱚᱸᱜᱼᱚᱭ ᱯᱩᱨᱟᱹ ᱞᱤᱪᱩ ᱪᱤᱠᱟᱹᱭᱟ ᱮᱠᱫᱚᱢ, ᱯᱩᱨᱟᱹ ᱞᱤᱪᱩ ᱞᱮᱠᱟ᱾ ᱤᱧ ᱫᱚ ᱦᱮᱡ ᱛᱚᱨᱟ ᱯᱟᱹᱦᱤᱞᱤᱧ ᱢᱮᱱᱫᱟ ᱡᱟᱹᱱᱤᱡ ᱯᱩᱨᱟᱹ ᱡᱚᱛᱚ ᱜᱮ ᱵᱤᱞᱤᱣ ᱠᱟᱱᱟ ᱦᱟᱸᱜ᱾ ᱧᱮᱞᱮᱫ ᱠᱟᱹᱱᱟᱹᱧ ᱚᱱᱟ ᱫᱚ ᱵᱟᱝ ᱵᱤᱞᱤᱣ ᱠᱟᱱᱟ, ᱥᱩᱫᱷᱩ ᱠᱟᱹᱴᱤᱡ ᱜᱮᱭᱟ, ᱚᱱᱟ ᱫᱚ ᱟᱹᱣᱨᱤ ᱵᱤᱞᱤᱜᱼᱟ᱾ ᱵᱤᱞᱤᱭᱟᱜ ᱫᱚ ᱮᱠᱫᱚᱢ ᱥᱟᱫᱟᱜ ᱠᱟᱱᱟ᱾ ᱫᱤᱱᱟᱹᱢ ᱫᱤᱱ ᱠᱚ ᱦᱚᱫ ᱫᱟ ᱥᱮ? ᱟᱨ ᱟᱵᱚ ᱫᱮᱥᱤ ᱡᱟᱹᱱᱩᱢ ᱫᱚ ᱵᱤᱞᱤ ᱞᱮᱱᱠᱷᱟᱱ ᱥᱟᱫᱟ ᱜᱮ ᱧᱮᱞᱚᱜᱼᱟ ᱚᱱᱟ ᱢᱟ᱾ ᱟᱨ ᱱᱤᱭᱟᱹ ᱫᱚ ᱮᱠᱫᱚᱢ ᱯᱟᱹᱦᱤᱞ ᱠᱷᱚᱡ ᱜᱮ ᱥᱟᱫᱟ ᱧᱮᱞᱚᱜᱼᱟ ᱚᱱᱟ ᱢᱟ, ᱟᱨ ᱱᱤᱭᱟᱹ ᱫᱚ ᱠᱟᱹᱴᱤᱡ ᱨᱮᱜᱮ ᱦᱚᱸᱜᱼᱚ ᱱᱚᱝᱠᱟ ᱞᱤᱪᱩ ᱞᱮᱠᱟ ᱵᱤᱞᱤ ᱞᱮᱱᱠᱷᱟᱡ ᱫᱚ ᱥᱟᱫᱟ ᱜᱮ ᱧᱮᱞᱚᱜᱼᱟ᱾ ᱧᱮᱞ ᱛᱮᱦᱚᱸ ᱟᱹᱰᱤ ᱢᱚᱡᱽ ᱧᱮᱞᱚᱜ ᱠᱟᱱᱟ, ᱯᱩᱨᱟᱹ ᱞᱤᱪᱩ ᱞᱮᱠᱟ ᱡᱚᱡᱚᱢ ᱜᱮ ᱥᱟᱱᱟ ᱠᱟᱱᱟ᱾ ᱤᱧ ᱢᱟ ᱦᱮᱡ ᱛᱚᱨᱟ ᱠᱷᱚᱱ ᱜᱮ ᱮᱠᱫᱚᱢ ᱡᱚᱢ ᱟᱨ ᱡᱚᱢ᱾ ᱤᱧ ᱫᱚᱧ ᱢᱚᱱᱮᱭᱮᱫᱟ ᱱᱚᱸᱰᱮ ᱜᱮ ᱵᱟᱝ ᱫᱚᱧ ᱛᱟᱦᱮᱱ, ᱱᱤᱭᱟᱹ ᱡᱟᱹᱱᱩᱢ ᱜᱚᱰᱟ ᱨᱮᱜᱮ᱾ ᱥᱩᱨ ᱨᱮ ᱚᱲᱟᱜ ᱛᱟᱦᱮᱱ ᱠᱷᱟᱡ ᱫᱚ ᱠᱷᱟᱹᱞᱤ ᱱᱤᱭᱟᱹ ᱜᱚᱰᱟ ᱨᱮᱜᱮᱧ ᱵᱚᱞᱚ ᱠᱚᱜᱼᱟ ᱢᱚᱱᱮ ᱦᱚᱭ᱾ ᱜᱚᱴᱟ ᱡᱚ ᱠᱟᱱᱟ, ᱞᱟᱛᱟᱨ ᱫᱚ ᱟᱨᱦᱚᱸ ᱧᱩᱨᱩᱜ ᱠᱟᱱᱟ, ᱱᱟᱥᱮᱭᱟᱜ ᱴᱟᱪ ᱮᱫ ᱠᱟᱱ ᱠᱷᱟᱡ ᱜᱮ ᱱᱤᱭᱟᱹ ᱡᱟᱹᱱᱩᱢ ᱫᱚ ᱵᱤᱞᱤᱣ ᱠᱟᱱᱟ ᱮᱱᱛᱮ, ᱚᱱᱟ ᱫᱚ ᱵᱟᱝᱠᱷᱟᱱ ᱵᱟᱝ ᱧᱩᱨᱩᱜᱼᱟ᱾ ᱛᱤᱱᱟᱹᱜ ᱢᱚᱡᱽ ᱡᱷᱟᱢᱠᱟ ᱡᱷᱩᱠᱩᱨ ᱡᱚ ᱵᱟᱲᱟᱣ ᱠᱟᱱᱟ, ᱮᱠᱫᱚᱢ ᱯᱩᱨᱟᱹ ᱪᱮᱫ ᱮᱢ ᱢᱮᱱᱟ᱾ ᱱᱚᱝᱠᱟ ᱡᱟᱹᱱᱩᱢ ᱧᱮᱞ ᱤᱧ ᱫᱚ ᱯᱟᱹᱦᱤᱞᱤᱧ ᱧᱮᱞ ᱮᱫᱟ, ᱱᱤᱭᱟᱹ ᱫᱚ ᱦᱟᱸᱜ ᱯᱷᱟᱥᱴ ᱴᱟᱭᱤᱢ ᱠᱟᱱᱟ᱾ ᱟᱨ ᱱᱤᱭᱟᱹ ᱞᱟᱦᱟᱨᱮ ᱢᱤᱫ ᱫᱷᱟᱣ ᱤᱧ ᱧᱮᱞᱮᱫ ᱜᱮᱭᱟ ᱱᱤᱭᱟᱹ ᱜᱮ, ᱠᱤᱱᱛᱩ ᱮᱴᱟᱜ ᱡᱟᱭᱜᱟ ᱨᱮ ᱪᱟᱥ ᱛᱟᱦᱮᱸ ᱠᱟᱱᱟ᱾ ᱤᱧ ᱫᱚ ᱵᱟᱹᱧ ᱢᱮᱛᱟ ᱠᱚ ᱠᱟᱱᱟ ᱡᱮ ᱮᱠᱫᱚᱢ ᱱᱩᱭ ᱞᱮᱵᱲᱟ ᱦᱚᱸ ᱮᱠᱫᱚᱢ ᱦᱮᱡ ᱥᱟᱶᱛᱮ ᱡᱚᱢᱮ ᱡᱚᱢ ᱫᱟ, ᱡᱚᱢᱮ ᱡᱚᱢ ᱫᱟ, ᱮᱠᱫᱚᱢ ᱱᱚᱜᱼᱚᱭ ᱢᱚᱪᱟ ᱟᱴ ᱨᱮ ᱡᱟᱹᱱᱩᱢ ᱠᱚ ᱮᱠᱫᱚᱢ ᱪᱮᱫ ᱮᱢ ᱢᱮᱱᱟ᱾ ᱟᱨ ᱦᱟᱭ ᱨᱮ, ᱡᱚᱢ ᱜᱚᱡᱚᱜᱼᱟᱭ ᱩᱱᱤ ᱯᱟᱜᱽᱞᱟ ᱫᱚ᱾ ᱡᱟᱛᱟ ᱡᱚ ᱠᱟᱱᱟ ᱜᱟᱭᱤᱥ, ᱱᱚᱜᱼᱚᱭ ᱧᱮᱞ ᱯᱮ ᱮᱠᱫᱚᱢ ᱯᱩᱨᱟᱹ ᱮᱠᱫᱚᱢ ᱚᱱᱮ ᱪᱮᱫ ᱞᱮᱠᱟ ᱧᱮᱞᱚᱜ ᱠᱟᱱᱟ, ᱯᱩᱨᱟᱹ ᱮᱠᱫᱚᱢ ᱞᱤᱪᱩ ᱦᱟᱱᱟᱥᱟᱜ᱾ ᱵᱟᱹᱞᱤᱧ ᱧᱮᱞ ᱡᱚᱝ ᱠᱟᱱᱟ ᱵᱚᱞᱮ᱾ ᱦᱟᱺᱰᱤ ᱧᱩ ᱦᱚᱲ ᱞᱮᱠᱟ ᱵᱚᱞᱮ ᱵᱟᱠᱚ ᱢᱮᱱᱟ, ᱦᱚᱴᱚᱜ ᱫᱷᱟᱹᱵᱤᱡ ᱮ ᱧᱩ ᱠᱟᱜ, ᱡᱮᱢᱚᱱ ᱚᱱᱠᱟ ᱤᱧ ᱦᱚᱴᱚᱜ ᱫᱷᱟᱹᱵᱤᱡ ᱤᱧ ᱡᱚᱢ ᱠᱟᱜ, ᱜᱚᱡ ᱡᱚᱢ ᱤᱧ ᱡᱚᱢ ᱠᱟᱜ ᱮᱠᱫᱚᱢ᱾ ᱡᱚᱢᱟᱧ ᱡᱚᱢ ᱠᱮᱜᱼᱟ, ᱟᱨᱦᱚᱸ ᱛᱟᱞᱟ ᱡᱷᱚᱞᱟᱧ ᱟᱹᱜᱩ ᱠᱟᱜᱼᱟ ᱚᱲᱟᱜ, ᱚᱱᱟ ᱦᱚᱸᱧ ᱡᱚᱢᱮᱫ ᱠᱟᱱᱟ ᱫᱤᱱᱟᱹᱢ ᱥᱮᱛᱟᱜ ᱟᱹᱭᱩᱵ ᱛᱤᱠᱤᱱ᱾ ᱮᱠᱫᱚᱢ ᱥᱟᱢᱴᱟᱣ ᱨᱮ᱾ ᱜᱚᱴᱟ ᱦᱚᱸᱜᱼᱚ ᱱᱚᱝᱠᱟᱛᱮ ᱜᱚᱴᱟ ᱮᱠᱫᱚᱢ ᱜᱚᱴᱟ ᱠᱚ ᱪᱟᱥ ᱠᱟᱜᱼᱟ᱾ ᱢᱤᱫᱴᱮᱱ ᱤᱭᱟᱹ ᱠᱟᱱᱟ, ᱰᱟᱸᱜᱟ ᱞᱮᱠᱟᱱ ᱡᱟᱭᱜᱟ ᱠᱟᱱᱟ᱾ ᱥᱟᱭᱤᱰ ᱨᱮᱫᱚ ᱦᱟᱸᱜ ᱤᱭᱟᱹ ᱢᱮᱱᱟᱜᱼᱟ, ᱯᱟᱹᱯᱤᱭᱟᱹ ᱢᱮᱱᱟᱜᱼᱟ ᱚᱱᱟ ᱥᱟᱭᱤᱰ ᱨᱮᱫᱚ᱾ ᱟᱨ ᱱᱤᱭᱟᱹᱴᱟᱜ ᱡᱟᱹᱱᱩᱢᱮ ᱪᱟᱥ ᱠᱟᱜᱼᱟ᱾ ᱧᱮᱞ ᱛᱮᱜᱮ ᱤᱧ ᱦᱚᱸ ᱟᱹᱰᱤ ᱤᱭᱟᱹ ᱜᱤᱧ ᱵᱩᱡᱷᱟᱹᱣ ᱮᱫᱟ, ᱮᱠᱫᱚᱢ ᱦᱟᱦᱟᱲ ᱜᱮ ᱱᱚᱝᱠᱟ ᱡᱚ ᱠᱟᱱᱟ᱾ ᱱᱚᱜᱼᱚᱭ ᱢᱚᱴᱟ ᱢᱚᱴᱟ ᱚᱱᱮ ᱮᱠᱫᱚᱢ ᱥᱟᱫᱟ ᱜᱮ ᱧᱮᱞᱚᱜ ᱠᱟᱱᱟ, ᱢᱚᱴᱟ ᱢᱚᱴᱟ ᱡᱟ ᱥᱤᱵᱤᱞ ᱠᱟᱱᱟ, ᱦᱮᱲᱮᱢ ᱜᱮ ᱮᱠᱫᱚᱢ᱾ ᱚᱞᱨᱮᱰᱤ ᱵᱟᱨ ᱵᱚᱥᱛᱟ ᱫᱚᱞᱮ ᱜᱚᱫ ᱟᱠᱟᱫᱼᱟ ᱜᱚᱫ ᱫᱚ, ᱟᱫᱚ ᱱᱤᱛᱚᱜ ᱡᱷᱚᱞᱟ ᱠᱚ ᱵᱟᱝ ᱯᱮᱨᱮᱡ ᱠᱟᱱᱛᱮ ᱡᱷᱚᱞᱟ ᱠᱚᱨᱮ ᱞᱮ ᱯᱮᱨᱮᱡ ᱮᱫᱟ᱾ ᱟᱨ ᱤᱧ ᱦᱚᱸ ᱤᱫᱤ ᱤᱭᱟᱹᱛᱮ ᱡᱷᱚᱞᱟ ᱨᱤᱧ ᱵᱷᱚᱨᱟᱣ ᱡᱚᱱᱚᱜ ᱠᱟᱱᱟ ᱢᱚᱡᱽ ᱢᱚᱡᱽ ᱧᱮᱞᱛᱮ᱾ ᱟᱹᱰᱤ ᱵᱮᱥ ᱧᱮᱞᱚᱜ ᱠᱟᱱᱟ ᱧᱮᱞᱛᱮ ᱮᱠᱫᱚᱢ, ᱱᱚᱜᱼᱚᱭ ᱯᱩᱨᱟᱹ ᱞᱤᱪᱩᱢ ᱪᱤᱠᱟᱹᱭᱮᱱᱟ᱾ ᱟᱨ ᱪᱮᱛᱟᱱ ᱨᱮ ᱦᱟᱱᱮ ᱡᱟᱹᱞᱤ᱾ ᱛᱮᱦᱮᱧ ᱧᱮᱞ ᱤᱫᱤᱭᱮᱫᱟ, ᱟᱨ ᱢᱤᱫ ᱫᱤᱱ ᱜᱟᱱᱤᱧ ᱦᱤᱡᱩᱜᱼᱟ ᱦᱟᱸᱜ, ᱡᱚᱠᱷᱚᱱ ᱡᱚᱛᱚ ᱵᱤᱞᱤ ᱠᱚᱜᱼᱟ ᱛᱚᱠᱷᱚᱱᱤᱧ ᱦᱤᱡᱩᱜᱼᱟ ᱦᱟᱸᱜ᱾ ᱢᱮᱱ ᱫᱚᱦᱚ ᱠᱟᱜ ᱠᱚᱣᱟᱹᱧ ᱡᱮᱧ ᱦᱤᱡᱩᱜᱼᱟ ᱢᱮᱱᱛᱮ ᱱᱚᱰᱮ ᱱᱤᱭᱟᱹ ᱡᱟᱹᱱᱩᱢ ᱦᱚᱫ ᱟᱨ ᱢᱤᱫ ᱫᱷᱚᱢ᱾ ᱛᱤᱱᱟᱹᱜ ᱢᱚᱡᱽ ᱧᱮᱞᱚᱜ ᱠᱟᱱᱟ ᱢᱟ, ᱩᱱᱟᱹᱜ ᱢᱚᱡᱽ ᱧᱮᱞᱚᱜ ᱠᱟᱱᱟ, ᱧᱮᱞ ᱛᱮᱜᱮ ᱩᱞᱤ ᱫᱟᱜ ᱡᱚᱨᱚᱜ ᱛᱟᱢᱟ, ᱱᱚᱝᱠᱟ ᱧᱮᱞᱚᱜ ᱠᱟᱱᱟ᱾ ᱜᱟᱛᱮ ᱠᱚ, ᱟᱨ ᱢᱤᱫᱴᱮᱱ ᱠᱟᱛᱷᱟᱧ ᱵᱟᱲᱟᱭ ᱦᱚᱪᱚ ᱵᱚᱱᱟ ᱱᱤᱭᱟᱹ ᱡᱟᱹᱱᱩᱢ ᱵᱟᱨᱮᱛᱮ᱾ ᱱᱤᱭᱟᱹ ᱡᱟᱹᱱᱩᱢ ᱫᱚ ᱪᱟᱞᱟᱣᱮᱱ ᱵᱚᱪᱷᱚᱨ ᱫᱚ ᱵᱟᱝ, ᱚᱱᱟ ᱞᱟᱦᱟ ᱵᱚᱪᱷᱚᱨ ᱠᱚ ᱨᱚᱦᱚᱭ ᱞᱮᱫᱟ᱾ ᱟᱨ ᱪᱟᱞᱟᱣᱮᱱ ᱵᱚᱪᱷᱚᱨ ᱦᱚᱸ ᱡᱚ ᱯᱷᱚᱞᱚᱱ ᱞᱮᱱ ᱜᱮᱭᱟ᱾ ᱟᱨ ᱱᱤᱭᱟᱹ ᱵᱚᱪᱷᱚᱨ ᱢᱟ ᱵᱚᱱ ᱧᱮᱞᱮᱫ ᱠᱟᱱ, ᱠᱟᱨᱚᱱ ᱫᱚ ᱦᱩᱭᱩᱜ ᱠᱟᱱᱟ, ᱚᱱᱟ ᱫᱚ ᱡᱟᱹᱱᱩᱢ ᱫᱚ, ᱡᱟᱹᱱᱩᱢ ᱨᱮᱭᱟᱜ ᱯᱨᱟᱭ ᱢᱤᱫ ᱦᱟᱛ ᱪᱮᱛᱟᱱ ᱨᱮᱠᱚ ᱢᱟᱜ ᱞᱮᱫᱟ, ᱢᱟᱜ ᱠᱟᱛᱮ ᱥᱟᱦᱟᱨ ᱢᱟᱴᱤ ᱠᱚ ᱞᱟᱜᱟᱣ ᱠᱟᱛᱮ ᱦᱚᱸ ᱱᱤᱭᱟᱹ ᱵᱚᱪᱷᱚᱨ ᱫᱚ ᱦᱚᱸ ᱚᱱᱠᱟ ᱯᱷᱚᱞᱚᱱ ᱮᱱᱟ᱾ ᱢᱮᱱᱠᱷᱟᱱ ᱠᱤᱥᱟᱹᱬᱮ ᱢᱮᱱᱫᱟ, ᱛᱚᱵᱩ ᱵᱚᱞᱮ ᱢᱚᱡᱽ ᱵᱟᱝ, ᱩᱱᱟᱹᱜ ᱯᱷᱚᱞᱚᱱ ᱵᱚᱱ ᱧᱮᱞ ᱠᱮᱜᱼᱟ, ᱛᱚ ᱩᱱᱟᱹᱜ ᱯᱷᱚᱞᱚᱱ ᱠᱟᱱᱟ, ᱛᱚ ᱩᱱᱤ ᱢᱮᱱᱫᱟ ᱮᱠᱷᱚᱱᱳ ᱢᱚᱡᱽ ᱵᱟᱝ ᱦᱩᱭ ᱞᱮᱱᱟ᱾ ᱛᱚ ᱟᱨᱦᱚᱸ ᱥᱟᱦᱟᱨ, ᱟᱨᱦᱚᱸ ᱵᱚᱞᱮ ᱢᱚᱴᱟ ᱢᱚᱴᱟ ᱠᱚᱜᱼᱟ, ᱮᱠᱫᱚᱢ ᱢᱚᱴᱟ ᱢᱚᱴᱟ ᱥᱟᱭᱤᱡᱽ ᱦᱩᱭ ᱠᱚᱜᱼᱟ ᱡᱟᱹᱱᱩᱢ ᱨᱮᱭᱟᱜ᱾ ᱟᱨ ᱥᱤᱵᱤᱞ ᱢᱟ ᱚᱱᱮ ᱚᱱᱠᱟ ᱥᱤᱵᱤᱞ ᱠᱟᱱᱟ, ᱠᱟᱡᱟᱠ ᱥᱤᱵᱤᱞ ᱠᱟᱱ ᱜᱮᱭᱟ ᱱᱚᱰᱮ ᱢᱟ᱾ ᱛᱚ ᱩᱱᱤ ᱢᱮᱱᱫᱟ ᱟᱨᱦᱚᱸ ᱢᱚᱡᱽ ᱦᱩᱭ ᱠᱚᱜᱼᱟ ᱵᱚᱞᱮ᱾ ᱟᱨ ᱱᱤᱭᱟᱹ ᱵᱤᱨ ᱠᱚ ᱱᱤᱭᱟᱹ ᱵᱚᱱ ᱧᱮᱞᱮᱫ ᱠᱟᱱ, ᱵᱤᱨ ᱠᱚ ᱮᱠᱫᱚᱢ ᱪᱟᱥ ᱢᱮᱱᱟᱜᱼᱟ᱾ ᱱᱤᱭᱟᱹ ᱫᱚ ᱱᱤᱭᱟᱹ ᱠᱚᱨᱮ ᱚᱱᱟ ᱥᱟᱭᱤᱰ ᱨᱮ ᱛᱟᱭ ᱯᱟᱹᱯᱤᱭᱟᱹ ᱫᱟᱨᱮ ᱵᱚᱞᱮ ᱩᱱᱤᱭᱟᱜ ᱠᱚ ᱨᱚᱦᱚᱭᱮᱫᱟ᱾ ᱟᱨ ᱟᱹᱰᱤ ᱢᱚᱡᱽ ᱱᱚᱰᱮᱱᱟᱜ ᱵᱚᱞᱮ ᱡᱟ ᱧᱮᱞᱚᱜ ᱠᱟᱱᱟ, ᱧᱮᱞᱛᱮ ᱡᱟ ᱧᱮᱞᱚᱜ ᱠᱟᱱᱟ, ᱤᱧ ᱢᱮᱱᱮᱫ ᱠᱟᱱ ᱱᱚᱰᱮ ᱜᱤᱧ ᱛᱟᱦᱮᱱᱟ, ᱱᱚᱰᱮ ᱜᱤᱧ ᱡᱚᱢᱟ, ᱱᱚᱝᱠᱟ ᱦᱟᱞ ᱦᱩᱭ ᱟᱠᱟᱱᱟ᱾ ᱜᱚᱡ ᱞᱮᱠᱟᱧ ᱡᱚᱢ ᱠᱟᱜᱼᱟ, ᱡᱚᱢ ᱦᱚᱸ ᱟᱹᱜᱩ ᱦᱚᱧ ᱟᱹᱜᱩ ᱠᱟᱜᱼᱟ, ᱢᱮᱱᱟᱜ ᱜᱮᱭᱟ᱾ ᱛᱚ ᱪᱚᱨᱚᱢ ᱟᱨ ᱢᱤᱫ ᱫᱤᱱ ᱜᱟᱱ ᱦᱟᱸᱜ ᱪᱟᱞᱟᱣ ᱦᱩᱭᱩᱜᱼᱟ, ᱵᱚᱱ ᱧᱮᱞᱟ᱾ ᱠᱮ ᱱᱩᱭ ᱛᱚᱛᱞᱟ ᱫᱚ ᱫᱩᱲᱩᱵ ᱠᱟᱛᱮ ᱵᱷᱤᱰᱤᱭᱳ ᱡᱚᱢ ᱵᱟᱫᱮ ᱵᱷᱤᱰᱤᱭᱳ ᱠᱚᱨᱟᱣ ᱛᱮ ᱞᱟᱸᱜᱟ ᱪᱟᱵᱟᱭᱮᱱᱟ ᱮᱠᱫᱚᱢ᱾ ᱭᱟ ᱡᱚᱢ ᱢᱮ, ᱡᱚᱢ ᱢᱮ, ᱚᱠᱟᱨᱮᱢ ᱧᱟᱢᱟ? ᱯᱩᱨᱟᱹ ᱧᱮᱞᱚᱜ ᱠᱟᱱ᱾ ᱦᱳᱭ, ᱠᱷᱟᱹᱞᱤ ᱡᱚᱢ ᱢᱮ, ᱜᱚᱫ ᱠᱟᱛᱮ ᱡᱚᱢ ᱢᱮ, ᱦᱳᱭ᱾ ᱞᱮᱵᱲᱟ ᱮᱲᱟᱝ ᱫᱚ᱾ ᱟᱨ ᱵᱩᱞᱩᱝ ᱢᱟᱹᱨᱤᱪ ᱛᱟᱦᱮᱱ ᱠᱷᱟᱡ ᱩᱨᱮ ᱢᱚᱡᱽ ᱵᱩᱡᱷᱟᱹᱣ ᱠᱚᱜᱼᱟ᱾ ᱵᱩᱞᱩᱝ ᱢᱟᱹᱨᱤᱪ ᱵᱟᱝ ᱛᱮ ᱮᱠᱫᱚᱢ, ᱦᱟᱭ ᱨᱮ, ᱵᱤᱴ ᱵᱩᱞᱩᱝ ᱛᱟᱦᱮᱸ ᱞᱮᱱ ᱠᱷᱟᱡ ᱢᱟ ᱟᱨᱦᱚᱸ ᱪᱮᱫ ᱞᱮᱠᱟ ᱪᱚ ᱦᱟᱱᱟ ᱱᱤᱭᱟᱹ ᱠᱚ ᱢᱮᱥᱟᱞ ᱞᱮᱱᱟ᱾ ᱮᱠᱫᱚᱢ ᱯᱩᱨᱟᱹ ᱮᱠᱫᱚᱢ ᱪᱮᱫ ᱞᱮᱠᱟ ᱵᱩᱡᱷᱟᱹᱣᱟ᱾ ᱵᱩᱴ ᱵᱩᱞᱩᱝ ᱠᱟᱛᱮ ᱚᱠᱚᱭ ᱠᱚᱵᱚᱱ ᱡᱚᱢ ᱞᱟᱜᱟᱣ ᱠᱟᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ ᱱᱤᱭᱟᱹ ᱡᱟᱹᱱᱩᱢ᱾ ᱠᱷᱟᱹᱞᱤ ᱵᱟᱥ ᱵᱷᱟᱲᱟ ᱛᱮ ᱡᱟᱦᱟᱸ ᱥᱮᱫ ᱞᱮ ᱪᱟᱞᱟᱜ ᱠᱟᱱᱟ ᱠᱷᱟᱹᱞᱤ ᱵᱟᱝ? ᱢᱚᱡᱽ ᱧᱮᱞᱚᱜ ᱠᱟᱱᱟ, ᱦᱟᱭ ᱨᱮ᱾ ᱜᱟᱹᱰᱤ ᱛᱟᱦᱮᱱ ᱛᱟᱵᱚᱱᱟ ᱟᱨ ᱵᱚᱱ ᱞᱟᱦᱟ ᱜᱚᱫ ᱞᱮᱱ ᱜᱮ ᱡᱟᱦᱟᱸ ᱥᱮᱫ᱾ ᱡᱟᱦᱟᱸᱭ ᱠᱚᱵᱚᱱ ᱡᱚᱢ ᱞᱟᱜᱟᱣ ᱠᱷᱟᱡ ᱠᱚᱢᱮᱱᱴ ᱠᱟᱛᱮ ᱵᱚᱱ ᱞᱟᱹᱭᱟ ᱡᱮ ᱱᱤᱝᱠᱟᱱᱟᱜ ᱡᱟᱹᱱᱩᱢ᱾ ᱤᱧ ᱢᱟ ᱦᱟᱸᱜ ᱤᱧ ᱡᱚᱢᱮᱫ ᱠᱟᱱᱟ ᱯᱷᱟᱥᱴ ᱴᱟᱭᱤᱢ ᱜᱮ ᱱᱤᱭᱟᱹ ᱵᱚᱪᱷᱚᱨ ᱫᱚ᱾ ᱱᱤᱭᱟᱹ ᱫᱚ ᱠᱚᱞᱚᱢ ᱡᱟᱹᱱᱩᱢ᱾ ᱪᱟᱞᱟᱣ ᱜᱮ 6 ᱵᱚᱪᱷᱚᱨ ᱯᱚᱨ ᱡᱚᱢ ᱮᱫᱟ, ᱫᱮᱥᱤ ᱢᱟ ᱮᱠᱷᱚᱱᱳ ᱟᱹᱣᱨᱤᱧ ᱴᱟᱪᱟ᱾ ᱵᱟᱹᱞᱤᱧ ᱦᱤᱡᱩᱜᱼᱟ, ᱪᱟᱞᱟᱣ ᱠᱷᱟᱡ ᱞᱤᱧ᱾ ᱱᱤᱭᱟᱹ ᱢᱟ ᱱᱚᱝᱠᱟ ᱥᱤᱵᱤᱞ ᱜᱮᱵᱚᱱ ᱵᱟᱰᱟᱭ ᱜᱮᱭᱟ ᱠᱚᱞᱚᱢ ᱪᱟᱞᱟᱣ ᱠᱷᱟᱡ ᱵᱟᱝ ᱦᱤᱡᱩᱜ ᱜᱮ ᱵᱟᱹᱞᱤᱧ ᱢᱮᱱᱟ, ᱡᱚᱛᱚ ᱠᱷᱚᱱ ᱵᱟᱝ ᱥᱟᱹᱛᱚᱜ ᱛᱟᱹᱞᱤᱧᱟ ᱟᱨ ᱵᱟᱹᱞᱤᱧ ᱦᱤᱡᱩᱜᱼᱟ ᱡᱚᱛᱚ ᱫᱤᱱ ᱵᱟᱝ ᱥᱟᱹᱛᱚᱜ ᱛᱟᱹᱞᱤᱧ ᱪᱮᱫ ᱦᱚᱸ᱾ ᱠᱟᱱᱰᱤ ᱥᱮ ᱵᱮᱞᱮᱨ ᱧᱚᱜ ᱜᱮᱭᱟ ᱵᱚᱱ ᱢᱮᱱ ᱫᱟᱲᱮᱭᱟᱜᱼᱟ᱾ ᱱᱤᱭᱟᱹ ᱫᱚ ᱠᱤᱱᱛᱩ ᱟᱹᱰᱤ ᱵᱟᱛᱨᱟᱣ ᱧᱮᱞᱚᱜ ᱠᱟᱱᱟ᱾ ᱡᱟᱦᱟᱸᱭ ᱠᱚ ᱡᱚᱢ ᱥᱟᱱᱟ ᱵᱚᱞᱮ ᱵᱚᱱ ᱢᱮᱱ ᱡᱚᱝ ᱠᱟᱱᱟ, ᱦᱤᱡᱩᱜ ᱛᱟᱵᱚᱱ ᱯᱮ ᱤᱧ ᱴᱷᱮᱡ ᱜᱮ᱾ ᱱᱤᱛᱚᱜ ᱦᱚᱸ ᱚᱲᱟᱜ ᱨᱮᱜᱮ ᱢᱮᱱᱟᱜᱼᱟ ᱛᱟᱞᱟ ᱡᱷᱚᱞᱟ, ᱦᱤᱡᱩᱜ ᱛᱟᱵᱚᱱ ᱯᱮ, ᱡᱚᱢᱟᱵᱚᱱ᱾ ᱟᱨ ᱵᱩᱞᱩᱝ ᱢᱟᱹᱨᱤᱪ ᱯᱮ ᱟᱹᱜᱩᱭ ᱛᱟᱵᱚᱱᱟ ᱥᱚᱸᱜᱮ ᱨᱮ, ᱡᱚᱛᱚ ᱠᱚᱛᱮ ᱵᱚᱱ ᱪᱮᱴᱮ ᱯᱚᱴᱮ ᱪᱚᱴᱮ ᱯᱚᱴᱮ ᱵᱚᱱ ᱡᱚᱢᱟ᱾ ᱯᱩᱨᱟᱹ ᱦᱟᱱᱟ ᱱᱤᱭᱟᱹ ᱠᱚ ᱢᱮᱥᱟᱞ ᱞᱮᱱᱟ᱾ ᱮᱠᱫᱚᱢ ᱯᱩᱨᱟᱹ ᱩᱱᱟᱹᱜ ᱛᱷᱚᱯᱮ ᱛᱷᱚᱯᱮ ᱡᱚ ᱠᱟᱱᱟ, ᱛᱷᱚᱯᱮ ᱛᱷᱚᱯᱮ ᱮᱠᱫᱚᱢ᱾ ᱩᱞᱤ ᱫᱟᱜ ᱠᱚ ᱮᱠᱫᱚᱢ᱾ ᱵᱩᱞᱩᱝ ᱢᱟᱹᱨᱤᱪ ᱟᱛᱮ ᱡᱚᱛᱚ ᱢᱚᱡᱽ ᱡᱚᱢ ᱡᱩᱛᱩᱜᱼᱟ ᱱᱤᱭᱟᱹ ᱫᱚ᱾ ᱦᱟᱭ ᱨᱮ, ᱦᱟᱭ ᱨᱮ᱾ ᱠᱷᱟᱹᱞᱤ ᱵᱟᱥ ᱵᱷᱟᱲᱟ ᱛᱮ ᱡᱟᱦᱟᱸ ᱥᱮᱫ ᱞᱮ ᱪᱟᱞᱟᱜ ᱠᱟᱱᱟ ᱠᱷᱟᱹᱞᱤ ᱵᱟᱝ? ᱜᱚᱡ ᱡᱚ ᱡᱚ ᱠᱟᱱᱟ ᱮᱠᱫᱚᱢ᱾ ᱛᱟᱦᱮᱱ ᱛᱟᱵᱚᱱᱟ ᱟᱨ ᱵᱚᱱ ᱞᱟᱦᱟ ᱜᱚᱫ ᱞᱮᱱ ᱜᱮ ᱡᱟᱦᱟᱸ ᱥᱮᱫ ᱜᱮ᱾ ᱟᱱᱠᱷᱟᱭ ᱡᱚ ᱱᱤᱭᱟᱹ ᱫᱚ, ᱟᱱᱠᱷᱟᱭ ᱡᱚ ᱮᱠᱫᱚᱢ᱾ ᱪᱟᱞᱟᱜ ᱟᱹᱞᱤᱧ, ᱢᱮᱠᱥᱤᱢᱟᱢ 2 ᱵᱚᱪᱷᱚᱨ ᱞᱤᱧ ᱛᱟᱦᱮᱱᱟ᱾ ᱟᱹᱞᱤᱧ ᱞᱤᱧ ᱪᱟᱞᱟᱣ ᱜᱮ 6 ᱵᱚᱪᱷᱚᱨ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱵᱟᱯᱮ ᱡᱚᱢ ᱠᱟᱜ ᱨᱮᱦᱚᱸ ᱵᱟᱹᱞᱤᱧ ᱦᱤᱡᱩᱜᱼᱟ, ᱪᱟᱞᱟᱣ ᱠᱷᱟᱱ ᱞᱤᱧ᱾ ᱴᱷᱮᱡ ᱡᱟᱜᱤᱧ ᱮᱢ ᱫᱟᱲᱮᱭᱟᱵᱚᱱᱟ᱾ ᱪᱟᱞᱟᱣ ᱠᱷᱟᱱ ᱵᱟᱝ ᱦᱤᱡᱩᱜ ᱜᱮ ᱵᱟᱹᱞᱤᱧ ᱢᱮᱱᱟ, ᱡᱚᱛᱚ ᱠᱷᱚᱱ ᱵᱟᱝ ᱥᱟᱹᱛᱚᱜ ᱛᱟᱹᱞᱤᱧᱟ ᱟᱨ ᱵᱟᱹᱞᱤᱧ ᱦᱤᱡᱩᱜᱼᱟ ᱡᱚᱛᱚ ᱫᱤᱱ ᱵᱟᱝ ᱥᱟᱹᱛᱚᱜ ᱛᱟᱹᱞᱤᱧ ᱪᱮᱫ ᱦᱚᱸ᱾ ᱤᱧ ᱫᱚ ᱡᱚᱢ ᱢᱟᱧ ᱡᱚᱢᱮᱫ ᱠᱟᱱ, ᱵᱷᱤᱰᱤᱭᱳ ᱛᱮᱦᱚᱸᱧ ᱞᱟᱸᱜᱟ ᱪᱟᱵᱟᱣ ᱠᱟᱱᱟ ᱮᱠᱫᱚᱢ᱾ ᱦᱟᱱᱟᱴᱟᱜ ᱛᱷᱚᱲᱟᱧ ᱧᱮᱞ ᱧᱚᱜ ᱮᱫᱟ, ᱱᱤᱭᱟᱹᱴᱟᱜ ᱛᱷᱚᱲᱟᱧ ᱧᱮᱞ ᱧᱚᱜ ᱮᱫᱟ, ᱦᱚᱭ ᱯᱮ ᱧᱮᱞᱮᱫ ᱠᱟᱱ ᱜᱮᱭᱟ ᱛᱚ ᱦᱟᱞᱟᱛ ᱪᱮᱫ ᱨᱮ ᱢᱮᱱᱟᱜᱼᱟ᱾ ᱦᱚᱲ ᱠᱚ ᱛᱟᱦᱮᱸ ᱠᱚᱜᱼᱟ, ᱟᱵᱚ ᱦᱚᱲᱮᱢ ᱢᱮᱱᱫᱟ? ᱟᱨ ᱫᱤᱱᱤᱧ ᱪᱟᱞᱟᱜ ᱛᱟᱵᱚᱱᱟ ᱟᱨ ᱢᱚᱡᱽ ᱧᱚᱜ ᱫᱷᱟᱨᱟᱛᱮ ᱟᱨᱦᱚᱸ ᱢᱤᱫᱴᱮᱱ ᱵᱞᱚᱜ ᱵᱷᱤᱰᱤᱭᱳᱧ ᱵᱮᱱᱟᱣ ᱛᱟᱵᱚᱱᱟ, ᱚᱱᱟ ᱫᱚ ᱦᱟᱸᱜ ᱵᱤᱞᱤ ᱵᱟᱲᱟ ᱧᱚᱜ ᱞᱮᱱ ᱜᱮ ᱟᱨ ᱢᱤᱫ ᱫᱷᱚᱢ᱾ ᱜᱮᱥ, ᱱᱚᱸᱰᱮ ᱫᱚ ᱠᱷᱟᱹᱞᱤ ᱡᱟᱹᱱᱩᱢ ᱟᱨ ᱡᱟᱹᱱᱩᱢ ᱜᱮᱠᱚ ᱪᱟᱥ ᱠᱟᱜᱼᱟ, ᱜᱚᱴᱟ ᱜᱮ ᱡᱟᱹᱱᱩᱢ ᱢᱮᱱᱟᱜᱼᱟ, ᱦᱚᱭ ᱵᱚᱱ ᱧᱮᱞ ᱫᱟᱲᱮᱭᱟᱜ ᱠᱟᱱᱟ᱾ ᱟᱨ ᱱᱤᱛ ᱫᱚ ᱱᱤᱛᱚᱜ ᱞᱮ ᱜᱚᱫ ᱠᱮᱫᱟ, ᱟᱹᱠᱷᱨᱤᱧ ᱠᱚ ᱤᱫᱤᱭᱟ᱾ ᱟᱨᱦᱚᱸ ᱧᱮᱞ ᱯᱮ ᱜᱚᱴᱟ ᱡᱟᱹᱱᱩᱢ ᱦᱚᱸᱜᱼᱚᱭ᱾ ᱱᱚᱝᱠᱟᱛᱮ ᱜᱚᱴᱟ ᱡᱟᱹᱱᱩᱢ᱾ ᱚᱨᱮ ᱢᱚᱡᱽ ᱧᱮᱞᱚᱜ ᱠᱟᱱᱟ, ᱦᱟᱭ ᱨᱮ, ᱦᱟᱭ ᱨᱮ, ᱦᱟᱭ ᱨᱮ᱾ ᱱᱚᱜᱼᱚᱭ ᱱᱤᱱᱟᱹᱜ ᱜᱟᱱ ᱞᱮ ᱜᱚᱫ ᱠᱟᱫᱟ ᱵᱚᱥᱛᱟ᱾ ᱱᱚᱜᱼᱚᱭ ᱚᱱᱠᱟᱛᱮ ᱜᱚᱴᱟ ᱨᱮᱦᱚᱸ᱾ ᱜᱟᱛᱮ ᱠᱚ, ᱱᱚᱰᱮᱱᱟᱜ ᱦᱚᱸ ᱚᱱᱠᱟ ᱮᱨᱤᱭᱟ ᱵᱚᱱ ᱧᱮᱞ ᱧᱟᱢ ᱮᱫᱟ᱾ ᱫᱤᱭᱮ ᱱᱚᱰᱮ ᱜᱮ ᱢᱮᱱᱟᱜ ᱵᱮᱱᱟ ᱢᱟᱱᱮ ᱵᱟᱝ? ᱯᱩᱨᱟᱹ ᱪᱮᱛᱟᱱ ᱫᱚ ᱚᱱᱟ ᱢᱟᱫ ᱠᱚ ᱤᱭᱟᱹ ᱠᱟᱫᱟ, ᱤᱭᱟᱹ ᱵᱟᱲᱟ ᱠᱟᱫᱟ ᱠᱚ, ᱵᱤᱫ ᱠᱟᱫᱟ ᱠᱚ, ᱟᱨ ᱪᱮᱛᱟᱱ ᱨᱮ ᱡᱷᱟᱹᱞᱤ ᱢᱮᱱᱟᱜᱼᱟ᱾ ᱚᱱᱟ ᱡᱷᱟᱹᱞᱤ ᱫᱚ ᱡᱟᱛᱮ ᱪᱮᱬᱮ ᱠᱚ ᱵᱟᱠᱚ ᱦᱮᱡ ᱫᱟᱲᱮᱜ, ᱱᱚᱣᱟ ᱡᱷᱟᱹᱞᱤ ᱵᱚᱱ ᱧᱮᱞ ᱧᱟᱢ ᱮᱫᱟ, ᱪᱮᱬᱮ ᱠᱚ ᱡᱟᱛᱮ ᱵᱟᱠᱚ ᱠᱷᱚᱛᱤ ᱫᱟᱲᱮᱜ᱾ ᱫᱤᱭᱮ ᱱᱚᱰᱮ ᱚᱱᱠᱟ ᱡᱚ ᱞᱩᱴᱜᱟᱹᱨ ᱠᱟᱱᱟ ᱜᱚᱴᱟ ᱮᱠᱫᱚᱢ ᱦᱟᱱᱮ ᱛᱩᱨᱟᱹ ᱦᱟᱱᱮ ᱫᱷᱟᱹᱵᱤᱡ, ᱱᱚᱣᱟ ᱜᱚᱴᱟ ᱜᱮ ᱱᱚᱝᱠᱟ ᱡᱚ ᱠᱟᱱᱟ ᱱᱚᱰᱮ ᱫᱚ᱾ ᱚᱱᱠᱟ ᱵᱚᱱ ᱧᱮᱞ ᱫᱟᱲᱮᱜ ᱠᱟᱱᱟ᱾ ᱟᱨ ᱜᱚᱜᱚᱫ ᱦᱚᱸᱞᱮ ᱜᱚᱫ ᱮᱫᱟ ᱦᱚᱸᱜᱼᱚ ᱱᱚᱝᱠᱟ᱾ ᱪᱮᱫ